ᱡᱚᱢ ᱠᱚᱫᱚ ᱞᱮ ᱮᱛᱚᱦᱚᱵ ᱜᱚᱫ ᱠᱟᱫᱟ᱾ ᱱᱚᱛᱮ ᱵᱟᱹᱵᱩ ᱛᱟᱹᱠᱤᱱ ᱠᱤᱱ ᱡᱚᱢ ᱮᱫᱟ, ᱟᱨ ᱱᱚᱰᱮ ᱟᱵᱚᱱᱤᱡ ᱢᱮᱰᱟᱢ ᱡᱟᱦᱟᱸᱭ ᱠᱟᱱ ᱛᱟᱵᱚᱱᱟ, ᱩᱱᱤ ᱜᱮ ᱮᱨᱮᱧᱡᱽᱢᱮᱱᱴ ᱨᱮᱫᱚᱭ ᱮᱛᱚᱦᱚᱵ ᱜᱚᱫ ᱠᱟᱫᱟ᱾ ᱤᱧ ᱫᱚ ᱟᱹᱣᱨᱤᱧ ᱫᱩᱲᱩᱵ ᱛᱟᱵᱚᱱᱟ, ᱟᱨ ᱦᱟᱱᱟ ᱫᱷᱟᱨᱮ ᱵᱤᱴᱤ ᱫᱩᱲᱩᱵ ᱟᱠᱟᱱᱟᱭ ᱦᱟᱸᱜ᱾ ᱟᱨ ᱡᱟᱭᱜᱟ ᱠᱚᱫᱚ ᱟᱹᱰᱤ ᱥᱚᱨᱴ ᱧᱚᱜ ᱜᱮᱭᱟ ᱦᱟᱸᱜ, ᱟᱨ ᱵᱟᱭᱨᱮ ᱨᱮᱦᱚᱸ ᱫᱚᱢᱮ ᱥᱤᱛᱩᱝ ᱠᱷᱟᱹᱛᱤᱨ ᱠᱟᱹᱴᱤᱡ ᱚᱥᱩᱵᱤᱫᱷᱟᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱥᱚᱱᱤᱵᱟᱨ ᱠᱟᱱᱟ, ᱛᱮᱦᱮᱧ ᱦᱩᱭᱱᱟᱞᱮ ᱵᱩᱫᱷᱵᱟᱨ, ᱵᱨᱤᱦᱚᱥᱯᱚᱛᱤᱵᱟᱨ, ᱥᱩᱠᱨᱵᱟᱨ, ᱥᱚᱱᱤᱵᱟᱨ, ᱯᱩᱱ ᱢᱟᱦᱟ ᱫᱤᱱ ᱞᱮᱠᱟᱞᱮ ᱦᱩᱭ ᱥᱮᱴᱮᱨ ᱜᱚᱫ ᱟᱠᱟᱱᱟ᱾ ᱟᱨ ᱛᱮᱦᱮᱧ ᱫᱚ ᱦᱩᱭᱩᱜ ᱠᱟᱱᱟ, ᱦᱚᱞᱟ ᱠᱚ ᱪᱟᱣ ᱞᱮᱱᱟ ᱵᱚᱸᱜᱟ ᱧᱮᱞ᱾ ᱦᱚᱞᱟ ᱚᱱᱞᱟᱭᱤᱱ ᱛᱮ ᱟᱠᱚ ᱜᱮ ᱫᱟᱬᱟ ᱦᱮᱡ ᱦᱚᱪᱚᱱᱤᱡ ᱠᱚ, ᱜᱚᱴᱟ ᱫᱚ ᱵᱟᱠᱚ ᱫᱟᱬᱟ ᱟᱠᱟᱫᱟ, ᱠᱤᱪᱷᱩᱴᱟ ᱠᱚ ᱧᱮᱞ ᱞᱮᱫᱟ ᱠᱚ, ᱢᱟᱱᱮ ᱢᱮᱱ ᱢᱮᱱ ᱡᱟᱭᱜᱟ ᱪᱟᱞᱟᱣ ᱞᱮᱱᱟ ᱠᱚ, ᱚᱸᱰᱮ ᱠᱷᱚᱱᱟᱜ ᱠᱚ ᱨᱩᱣᱟᱹᱲ ᱦᱮᱡ ᱟᱠᱟᱱᱟ ᱠᱚ᱾ ᱧᱮᱞ ᱠᱟᱛᱮ ᱩᱱᱠᱩᱣᱟᱜ ᱨᱩᱣᱟᱹᱲ ᱧᱤᱫᱟᱹᱭᱮᱱᱟ ᱠᱚ 8:30, 9ᱴᱟ ᱞᱮᱠᱟ, 9ᱴᱟ ᱞᱮᱠᱟ ᱥᱟᱰᱮᱭᱮᱱᱟ ᱵᱟ, 9ᱴᱟ ᱞᱮᱠᱟ ᱥᱟᱰᱮᱭᱮᱱᱟ᱾ ᱟᱫᱚ ᱛᱮᱦᱮᱧ ᱫᱚ ᱚᱲᱟᱜ ᱪᱟᱣ ᱨᱮᱭᱟᱜ ᱠᱟᱛᱷᱟ ᱛᱟᱦᱮᱸ ᱠᱟᱱ ᱛᱟᱞᱮᱭᱟ, ᱛᱮᱦᱮᱧ ᱫᱚ ᱵᱟᱝ ᱠᱚ ᱪᱟᱣ ᱦᱚᱪᱚᱣᱟᱜ ᱞᱮᱭᱟ᱾ ᱟᱨ ᱛᱮᱦᱮᱧ ᱫᱚᱠᱚ ᱞᱟᱹᱭᱫᱟ, ᱦᱚᱞᱟ ᱵᱚᱸᱜᱟ ᱯᱮ ᱧᱮᱞ ᱟᱠᱟᱫ ᱠᱚᱣᱟ, ᱛᱮᱦᱮᱧ ᱫᱚ ᱨᱮᱥ ᱟᱨ ᱡᱤᱨᱟᱹᱜ ᱯᱮ᱾ ᱟᱨ ᱚᱱᱟ ᱠᱷᱟᱹᱛᱤᱨ ᱛᱮ ᱛᱮᱦᱮᱧ ᱫᱚ ᱮᱨᱮᱧᱡᱽᱢᱮᱱᱴ ᱟᱹᱰᱤ ᱢᱟᱨᱟᱝ ᱛᱮᱠᱚ ᱫᱚᱦᱚ ᱟᱠᱟᱫᱟ ᱦᱟᱸᱜ᱾ ᱱᱚᱰᱮ ᱤᱥᱤᱱ ᱵᱟᱥᱟᱝ ᱱᱚᱣᱟ ᱫᱷᱟᱨᱮ ᱪᱟᱹᱞᱩᱜ ᱠᱟᱱ ᱛᱟᱵᱚᱱᱟ᱾ ᱵᱤᱨᱭᱟᱱᱤ ᱪᱮᱫ ᱠᱚ ᱞᱟᱹᱭᱟ ᱠᱚ, ᱥᱟᱱᱛᱟᱲ ᱛᱮᱫᱚ ᱢᱮᱛᱟᱜᱼᱟ ᱠᱚ ᱫᱮᱥᱤ ᱥᱳᱲᱮ, ᱟᱨ ᱠᱟᱹᱴᱤᱡ ᱵᱷᱚᱫᱨᱚ ᱠᱟᱫᱟ ᱠᱚ, ᱚᱱᱟ ᱫᱚᱠᱚ ᱢᱮᱛᱟᱜ ᱠᱟᱱᱟ ᱵᱤᱨᱭᱟᱱᱤ᱾ ᱟᱨ ᱱᱚᱰᱮ ᱡᱷᱚᱛᱚ ᱥᱚᱨᱚᱧᱡᱟᱢ ᱠᱚᱫᱚ ᱨᱮᱰᱤ ᱠᱟᱱᱟ ᱯᱩᱨᱟᱹᱴᱟ ᱜᱮ᱾ ᱟᱨ ᱱᱚᱰᱮ ᱥᱳᱲᱮ ᱨᱮᱱᱟᱜ ᱥᱟᱯᱟᱵ ᱠᱚᱫᱚ ᱡᱷᱚᱛᱚᱢᱟᱜ ᱜᱮ ᱨᱮᱰᱤ ᱥᱟᱹᱛ ᱩᱛᱟᱹᱨ ᱟᱠᱟᱱᱟ᱾ ᱱᱚᱰᱮ ᱪᱟᱣᱞᱮ ᱫᱟᱠᱟ ᱟᱠᱟᱱᱟ ᱵᱟᱝ, ᱯᱩᱨᱟᱹ ᱦᱮᱰᱮᱡ ᱤᱭᱟᱹ ᱟᱠᱟᱱᱟ, ᱫᱟᱠᱟ ᱟᱠᱟᱱᱟ᱾ ᱱᱚᱜᱼᱚᱭ ᱱᱚᱰᱮ ᱨᱟᱡᱽᱢᱟ ᱪᱟᱣᱞ ᱥᱮ ᱪᱮᱫ ᱪᱟᱣᱞ ᱠᱚ ᱞᱟᱹᱭᱟ ᱠᱚ, ᱤᱧᱦᱚᱸ ᱴᱷᱤᱠ ᱥᱟᱺᱦᱤᱡ ᱧᱩᱛᱩᱢ ᱵᱟᱹᱧ ᱵᱟᱲᱟᱭᱟ᱾ ᱡᱮᱞᱮᱧ ᱪᱟᱣᱞᱮ, ᱡᱟᱦᱟᱸ ᱫᱚ ᱵᱤᱨᱭᱟᱱᱤ ᱦᱟᱱᱟ ᱞᱮᱜᱽ ᱯᱤᱥ ᱠᱚᱠᱚ ᱵᱮᱱᱟᱣ ᱵᱟᱲᱟᱭ ᱫᱚ, ᱚᱱᱟ ᱨᱮᱭᱟᱜ ᱡᱷᱚᱛᱚ ᱨᱮᱰᱤ ᱟᱠᱟᱱᱟ᱾ ᱟᱨ ᱱᱚᱣᱟ ᱫᱷᱟᱨᱮ ᱦᱚᱸ ᱯᱩᱨᱟᱹ ᱟᱹᱞᱩ ᱠᱚᱦᱚᱸ ᱵᱷᱟᱡᱟ ᱨᱮᱰᱤ ᱩᱛᱟᱹᱨ ᱟᱠᱟᱱᱟ ᱱᱚᱜᱼᱚᱭ᱾ ᱟᱨ ᱱᱚᱣᱟ ᱫᱷᱟᱨᱮ ᱡᱤᱞ ᱠᱚᱦᱚᱸ ᱵᱷᱟᱡᱟ ᱟᱠᱟᱱᱟ᱾ ᱟᱨ ᱱᱚᱣᱟ ᱫᱷᱟᱨᱮ ᱵᱟᱨᱭᱟ ᱨᱟᱸᱫᱷᱩᱱᱤ ᱠᱤᱱ ᱞᱟᱜᱟᱣ ᱠᱟᱱᱟ, ᱟᱵᱚᱱᱤᱡ ᱢᱮᱰᱟᱢ ᱢᱮᱱᱟᱭ ᱛᱟᱵᱚᱱᱟ ᱟᱨ ᱱᱚᱰᱮ ᱫᱤᱫᱤ ᱦᱚᱲ ᱢᱮᱱᱟᱭ ᱛᱟᱵᱚᱱᱟ᱾ ᱦᱟᱱᱟ ᱫᱷᱟᱨᱮ ᱫᱚ ᱧᱩᱛ ᱜᱮᱭᱟ, ᱫᱟᱫᱟ ᱱᱚᱛᱮ ᱵᱤᱱ ᱠᱟᱹᱴᱤᱡ, ᱩᱱᱤ ᱫᱚ ᱵᱟᱦᱚᱧᱟᱨ ᱟᱵᱚᱱ ᱠᱟᱱ ᱛᱟᱵᱚᱱᱟᱭ᱾ ᱟᱨ ᱩᱱᱤᱭᱟᱜ ᱮᱨᱮᱧᱡᱽᱢᱮᱱᱴ ᱛᱮᱜᱮ ᱛᱮᱦᱮᱧ ᱫᱚ ᱦᱩᱭᱩᱜ ᱠᱟᱱᱟ ᱥᱟᱱᱟᱢᱟᱜ᱾ ᱟᱨ ᱱᱚᱣᱟ ᱫᱚ ᱯᱤᱞᱪᱩ ᱨᱟᱥᱟ ᱠᱟᱹᱴᱤᱡ ᱪᱮᱯᱮᱡ ᱞᱟᱹᱜᱤᱫ ᱱᱚᱣᱟ ᱫᱚ ᱪᱟᱴ ᱵᱮᱱᱟᱣ᱾ ᱟᱨ ᱱᱚᱣᱟ ᱫᱷᱟᱨᱮ ᱫᱚ ᱯᱩᱨᱟᱹ ᱤᱥᱤᱱ ᱵᱟᱥᱟᱝ ᱠᱚᱫᱚ ᱮᱛᱚᱦᱚᱵ ᱟᱠᱟᱱᱟ᱾ ᱟᱹᱰᱤ ᱢᱟᱨᱟᱝ ᱰᱤᱥ, ᱱᱚᱰᱮ ᱠᱟᱹᱴᱤᱡ ᱧᱩᱛ ᱫᱷᱟᱨᱟ ᱜᱮ ᱛᱟᱞᱮᱭᱟ, ᱴᱷᱤᱠ ᱥᱟᱺᱦᱤᱡ ᱵᱟᱯᱮ ᱧᱮᱧᱟᱢᱟ ᱦᱟᱸᱜ᱾ ᱟᱨ ᱵᱷᱤᱛᱤᱨ ᱨᱮᱱᱟᱜ ᱡᱟᱦᱟᱸ ᱢᱚᱥᱞᱟ ᱠᱚᱥᱟ ᱠᱚᱥᱤᱜ ᱠᱟᱱᱟ, ᱚᱱᱟ ᱠᱚᱫᱚ ᱵᱟᱝ ᱧᱮᱧᱟᱢ ᱞᱟᱹᱜᱤᱫᱚᱜ ᱠᱟᱱᱟ ᱦᱟᱸᱜ, ᱟᱹᱰᱤ ᱧᱩᱛ ᱜᱮᱭᱟ᱾ ᱟᱨ ᱱᱚᱰᱮ ᱢᱮᱰᱟᱢ ᱫᱚᱢᱮ ᱡᱳᱨᱮ ᱜᱷᱟᱱᱴᱟᱭᱮᱫ ᱛᱟᱵᱚᱱᱟᱭ, ᱯᱩᱨᱟᱹ ᱢᱚᱥᱞᱟ ᱠᱚ ᱟᱛᱮ ᱨᱮᱰᱤ ᱠᱟᱫᱟᱭ᱾ ᱟᱨ ᱱᱚᱰᱮ ᱡᱷᱚᱛᱚᱢᱟᱜ ᱨᱚᱠᱚᱢᱟᱜ ᱢᱚᱥᱞᱟ ᱢᱮᱱᱟᱜᱼᱟ᱾ ᱤᱧ ᱢᱚᱥᱞᱟ ᱠᱚᱨᱮᱱᱟᱜ ᱧᱩᱛᱩᱢ ᱠᱚᱦᱚᱸ ᱴᱷᱤᱠ ᱵᱟᱹᱧ ᱵᱟᱲᱟᱭ ᱛᱟᱵᱚᱱᱟ ᱦᱟᱸᱜ᱾ ᱟᱪᱪᱷᱟ, ᱱᱚᱣᱟ ᱫᱚ ᱠᱟᱡᱩ ᱠᱤᱥᱢᱤᱥ ᱠᱟᱱᱟ᱾ ᱚᱱᱟ ᱫᱚ ᱠᱟᱡᱩ ᱠᱤᱥᱢᱤᱥ᱾ ᱢᱮᱱᱟᱜᱼᱟ, ᱚᱱᱟ ᱠᱚ ᱫᱤᱭᱮ ᱡᱟᱦᱟᱸ ᱥᱳᱲᱮ ᱴᱮᱥᱚᱜᱼᱟ, ᱚᱱᱟ ᱠᱚ ᱨᱮᱭᱟᱜ ᱯᱩᱨᱟᱹᱴᱟ ᱜᱮ ᱥᱟᱯᱟᱵ ᱱᱚᱰᱮ ᱨᱮᱰᱤ ᱠᱟᱱᱟ᱾ ᱟᱨ ᱱᱤᱛᱚᱜ ᱵᱟᱡᱟᱜ ᱠᱟᱱᱟ 11:30 ᱞᱮᱠᱟ ᱥᱟᱰᱮ ᱠᱟᱱᱟ᱾ ᱛᱚ ᱜᱟᱛᱮ ᱠᱚ, ᱡᱷᱚᱛᱚ ᱢᱟ ᱱᱚᱛᱮ ᱨᱮᱰᱤ ᱩᱛᱟᱹᱨ ᱟᱠᱟᱱᱟ ᱟᱨ ᱤᱥᱤᱱ ᱵᱟᱥᱟᱝ ᱠᱚᱫᱚ ᱚᱱᱮᱧ ᱩᱫᱩᱜ ᱟᱵᱚᱱ ᱞᱮᱠᱟ, ᱟᱨ ᱥᱟᱱᱟᱢᱟᱜ ᱜᱮ ᱥᱚᱲᱚᱡᱚᱱᱛᱨᱚ ᱪᱟᱞᱟᱜ ᱠᱟᱱ ᱜᱮᱭᱟ᱾ ᱟᱨ ᱤᱧ ᱫᱚ ᱚᱱᱟ ᱞᱟᱦᱟ ᱨᱮᱜᱮ ᱛᱩᱯᱩ ᱦᱩᱭᱩᱜ ᱛᱤᱧᱟᱹ, ᱪᱮᱫᱟᱜ ᱥᱮ ᱢᱟᱲᱟᱝ ᱢᱟᱲᱟᱝ ᱡᱚᱢ ᱦᱩᱭᱩᱜᱼᱟ, ᱠᱷᱟᱡ ᱟᱹᱰᱤ ᱥᱤᱵᱤᱞ ᱜᱮ ᱱᱤᱛ ᱠᱷᱚᱱᱟᱜ ᱜᱮ ᱧᱮᱞᱚᱜ ᱠᱟᱱᱟ᱾ ᱟᱨ ᱟᱯᱮ ᱠᱚᱦᱚᱸ ᱡᱩᱫᱤ ᱯᱮ ᱡᱚᱢ ᱠᱷᱟᱱ ᱫᱚ ᱱᱤᱦᱟᱹᱛᱤ ᱱᱮᱣᱛᱟ ᱛᱟᱦᱮᱱ ᱠᱟᱱᱟ, ᱦᱤᱡᱩᱜ ᱛᱟᱵᱚᱱ ᱯᱮ᱾ ᱟᱨ ᱟᱹᱰᱤ ᱥᱤᱵᱤᱞ ᱜᱮ ᱧᱮᱞᱚᱜ ᱠᱟᱱᱟ ᱱᱚᱣᱟ ᱫᱷᱟᱨᱮ, ᱮᱢᱚᱱ ᱢᱟᱨᱟᱝ ᱢᱟᱨᱟᱝ ᱪᱟᱣᱞᱮ ᱠᱟᱱᱟ ᱥᱮ, ᱟᱹᱰᱤ ᱢᱟᱨᱟᱝ ᱢᱟᱨᱟᱝ ᱪᱟᱣᱞᱮ ᱠᱟᱱᱟ᱾ ᱡᱤᱭᱚᱱ ᱨᱮ ᱵᱳᱫᱷᱚᱭ ᱵᱟᱹᱧ ᱡᱚᱢ ᱠᱟᱫᱟ ᱱᱩᱱᱟᱹᱜ ᱢᱟᱨᱟᱝ ᱢᱟᱨᱟᱝ ᱪᱟᱣᱞᱮ, ᱛᱮᱦᱮᱧ ᱯᱷᱟᱥᱴ ᱴᱟᱭᱤᱢ ᱡᱚᱢ ᱦᱩᱭᱩᱜᱼᱟ ᱠᱷᱟᱡ᱾ ᱟᱨ ᱟᱯᱮ ᱥᱟᱶᱛᱮ ᱛᱟᱦᱮᱱ ᱯᱮ, ᱡᱚᱢ ᱴᱟᱭᱤᱢ ᱤᱧ ᱩᱫᱩᱜ ᱟᱵᱚᱱᱟ ᱦᱟᱸᱜ᱾ ᱟᱨ ᱩᱱᱤ ᱢᱮᱰᱟᱢ ᱫᱚ ᱚᱠᱟ ᱥᱮᱫ ᱪᱚ ᱦᱟᱸᱜ, ᱩᱱᱤ ᱫᱚᱭ ᱢᱮᱱᱟᱭ ᱵᱷᱤᱛᱤᱨ ᱨᱮ ᱦᱤᱡᱩᱜ ᱠᱟᱱᱟ ᱵᱟᱝ? ᱚᱲᱟᱜ ᱵᱷᱤᱛᱤᱨ ᱨᱮ ᱩᱱᱤ ᱠᱟᱹᱴᱤᱡ ᱵᱟᱭ ᱠᱟᱹᱢᱤ ᱞᱟᱹᱜᱤᱫᱚᱜ ᱠᱟᱱᱟ, ᱪᱮᱫᱟᱜ ᱞᱟᱹᱭ ᱫᱟᱭ ᱦᱮᱡ ᱟᱠᱟᱱᱟᱹᱧ ᱛᱚ ᱯᱮᱲᱟ ᱞᱮᱠᱟᱛᱮ, ᱚᱱᱟ ᱠᱷᱟᱹᱛᱤᱨ ᱛᱮ ᱵᱟᱭ ᱠᱟᱹᱢᱤ ᱞᱟᱹᱜᱤᱫᱚᱜ ᱠᱟᱱᱟ ᱟᱨ ᱥᱩᱫᱷᱩ ᱫᱟᱱᱟᱝ ᱟᱹᱪᱩᱨᱚᱜ ᱠᱟᱱᱟ᱾ ᱴᱷᱤᱠ, ᱛᱚ ᱜᱟᱛᱮ ᱠᱚ, ᱱᱚᱜᱼᱚᱭ ᱛᱩᱯᱩ ᱞᱤᱧ ᱪᱟᱞᱟᱜ ᱞᱟᱹᱜᱤᱫ, ᱛᱩᱯᱩ ᱫᱚ ᱫᱚᱢᱮ ᱥᱟᱺᱜᱤᱧ ᱫᱚ ᱵᱟᱝ, ᱥᱩᱨ ᱜᱮᱭᱟ, ᱱᱚᱰᱮ ᱴᱮᱯ ᱨᱮᱜᱮ ᱛᱩᱯᱩ ᱦᱩᱭᱩᱜᱼᱟ᱾ ᱜᱟᱛᱮ ᱠᱚ, ᱯᱩᱨᱟᱹ ᱡᱚᱢ ᱫᱚ ᱮᱛᱚᱦᱚᱵ ᱩᱛᱟᱹᱨ ᱠᱟᱫᱟᱞᱮ ᱱᱚᱣᱟ ᱫᱷᱟᱨᱮ, ᱱᱚᱜᱼᱚᱭ ᱯᱩᱨᱟᱹ ᱥᱚᱨᱚᱧᱡᱟᱢ ᱟᱛᱮ᱾ ᱟᱨ ᱦᱮᱵᱤ ᱴᱮᱥᱴ ᱵᱩᱡᱷᱟᱹᱜ ᱠᱟᱱᱟ, ᱯᱳᱭᱞᱳ ᱡᱚᱢ ᱠᱟᱛᱮ ᱵᱚᱱ ᱧᱮᱞ ᱠᱟᱫ ᱛᱟᱵᱚᱱᱟ, ᱦᱮᱵᱤ ᱴᱮᱥᱴ ᱵᱩᱡᱷᱟᱹᱜ ᱠᱟᱱᱟ ᱮᱠᱫᱚᱢ᱾ ᱦᱟᱱᱟ ᱫᱟᱫᱟ ᱵᱳᱫᱤᱭᱟᱜ ᱡᱟᱦᱟᱸ ᱵᱤᱨᱭᱟᱱᱤ, ᱱᱟᱢ ᱠᱚᱨᱟ ᱵᱤᱨᱭᱟᱱᱤ ᱠᱟᱱᱟ ᱥᱮ, ᱥᱮᱢ ᱚᱱᱠᱟ ᱴᱮᱥᱴ ᱵᱩᱡᱷᱟᱹᱜ ᱠᱟᱱᱟ᱾ ᱮᱛᱚ ᱥᱤᱵᱤᱞ ᱜᱮ ᱧᱮᱞᱚᱜ ᱠᱟᱱᱟ ᱥᱮ ᱵᱟᱝ, ᱟᱨ ᱧᱮᱞ ᱥᱩᱢᱩᱝ ᱫᱚ ᱵᱟᱝ, ᱡᱚᱢ ᱨᱮᱦᱚᱸ ᱮᱛᱚ ᱵᱷᱟᱜᱮ ᱵᱩᱡᱷᱟᱹᱜ ᱠᱟᱱᱟ᱾ ᱟᱨ ᱚᱱᱟ ᱠᱟᱹᱴᱤᱡ ᱟᱞᱚ ᱨᱮᱱᱟᱜ ᱟᱫᱚ 1 ᱢᱤᱱᱤᱴ ᱫᱷᱟᱹᱵᱤᱡ ᱪᱚᱸᱫᱟ ᱫᱤᱭᱮ ᱤᱭᱟᱹ ᱦᱩᱭᱩᱜᱼᱟ᱾ ᱠᱟᱴᱟᱣ ᱢᱮ᱾ ᱟᱨ ᱱᱚᱣᱟ ᱫᱚ ᱪᱤᱠᱟᱹ ᱦᱩᱭᱩᱜᱼᱟ, ᱥᱟᱣᱩᱱᱰ ᱴᱟᱜ ᱵᱚᱱᱫᱚ ᱦᱩᱭᱩᱜᱼᱟ᱾ ᱚᱱᱟ ᱥᱟᱣᱩᱱᱰ ᱢᱤᱭᱩᱡᱤᱠ ᱞᱟᱜᱟᱣ ᱠᱟᱛᱮ ᱟᱫᱚ ᱚᱱᱟ ᱵᱷᱚᱨᱟᱣ ᱦᱩᱭᱩᱜᱼᱟ᱾ ᱦᱮᱸ, ᱱᱚᱣᱟ ᱠᱚᱫᱚ ᱥᱚ ᱵᱟᱝ ᱥᱚᱣᱟ᱾ 10 ᱦᱩᱭ ᱠᱟᱱᱟ, 1 ᱢᱤᱱᱤᱴ᱾ ᱠᱚᱫᱚ ᱯᱩᱨᱟᱹ ᱦᱩᱭ ᱥᱟᱹᱛ ᱮᱱᱟ, ᱟᱨ ᱵᱷᱤᱰᱤᱭᱳ ᱴᱟᱜ ᱴᱷᱤᱠ ᱥᱟᱺᱦᱤᱡ ᱫᱚ ᱵᱟᱝ ᱵᱮᱱᱟᱣ ᱞᱮᱱ ᱛᱟᱵᱚᱱᱟ, ᱪᱮᱫᱟᱜ ᱥᱮ ᱤᱱᱟᱹ ᱥᱚᱢᱚᱭ ᱜᱮ ᱮᱢᱚᱱ ᱢᱤᱫᱴᱟᱝ ᱟᱥᱮᱯᱟᱥᱮ ᱨᱮ ᱜᱚᱱᱰᱚᱜᱳᱞ ᱦᱩᱭᱱᱟ, ᱵᱷᱤᱰᱤᱭᱳ ᱴᱟᱜ ᱚᱱᱟ ᱡᱚᱢ ᱥᱤᱱ ᱴᱟᱜ ᱫᱚ ᱥᱮ ᱟᱹᱰᱤ ᱜᱮ ᱰᱤᱥᱴᱟᱵ ᱩᱛᱟᱹᱨ ᱮᱱᱟ᱾ ᱟᱨ ᱱᱤᱛᱚᱜ ᱢᱟ ᱮᱠᱫᱚᱢ ᱚᱭᱮᱫᱟᱨ ᱮ ᱱᱚᱝᱠᱟᱭ ᱫᱚᱦᱚ ᱠᱮᱫᱟᱭ, ᱢᱟᱱᱮ ᱮᱱᱟᱝ ᱫᱚᱭ ᱥᱤᱛᱩᱝ ᱮᱫ ᱛᱟᱦᱮᱸᱫ, ᱮᱱᱟᱝ ᱫᱚ ᱟᱹᱰᱤ ᱯᱚᱨᱤᱥᱠᱟᱨ ᱥᱤᱛᱩᱝ ᱛᱟᱦᱮᱸ ᱠᱟᱱᱟ, ᱱᱤᱛᱚᱜ ᱵᱟᱹᱭ ᱵᱟᱹᱭ ᱛᱮ, ᱵᱟᱹᱭ ᱵᱟᱹᱭ ᱛᱮ ᱯᱩᱨᱟᱹ ᱫᱟᱜ ᱨᱤᱢᱤᱞ ᱠᱚᱦᱚᱸ ᱚᱠᱟ ᱯᱩᱨᱟᱹᱴᱟ ᱜᱮ ᱨᱤᱢᱤᱞ ᱠᱚᱫᱚ ᱦᱚᱸᱜᱼᱚ ᱱᱚᱝᱠᱟᱭ ᱧᱩᱛᱟᱹᱛ ᱜᱮ ᱟᱹᱜᱩ ᱠᱟᱫᱟᱭ᱾ ᱟᱨ ᱱᱩᱜᱼᱩᱭ ᱱᱚᱰᱮ ᱢᱮᱰᱟᱢ ᱫᱚ ᱫᱟᱠᱟ ᱡᱚᱢ ᱠᱟᱛᱮ ᱫᱩᱲᱩᱵ ᱟᱠᱟᱱ ᱛᱟᱵᱚᱱᱟᱭ, ᱡᱤᱨᱟᱹᱜ ᱠᱟᱱᱟᱭ᱾ ᱟᱨ ᱨᱤᱢᱤᱞ ᱨᱮᱱᱟᱜ ᱚᱭᱮᱫᱟᱨ ᱫᱚ ᱪᱮᱫ ᱤᱧ ᱩᱫᱩᱜ ᱟᱵᱚᱱᱟ, ᱟᱹᱰᱤ ᱫᱟᱜ ᱠᱚᱦᱚᱸᱭ ᱡᱚᱨᱚᱭᱮᱫᱟᱭ᱾ ᱟᱨ ᱫᱟᱠᱟ ᱠᱚᱞᱮ ᱡᱚᱢ ᱦᱩᱭ ᱩᱛᱟᱹᱨ ᱠᱮᱫᱟ᱾ ᱟᱨ ᱪᱮᱫ ᱫᱩᱧ ᱢᱮᱱ ᱛᱟᱵᱚᱱᱟ, ᱯᱩᱨᱟᱹ ᱚᱭᱮᱫᱟᱨ ᱜᱚᱱᱰᱚᱜᱳᱞ ᱫᱟᱭ᱾ ᱡᱚᱛᱚ ᱠᱷᱚᱱᱟᱜ ᱠᱷᱟᱨᱟᱯ ᱵᱩᱡᱷᱟᱹᱜᱼᱟ ᱚᱭᱮᱫᱟᱨ ᱡᱩᱫᱤ ᱜᱚᱱᱰᱚᱜᱳᱞᱟᱭ, ᱟᱫᱚ ᱵᱟᱝ ᱴᱷᱤᱠ ᱜᱮ ᱵᱩᱡᱷᱟᱹᱜᱼᱟ ᱦᱟᱸᱜ᱾ ᱱᱚᱜᱼᱚ ᱱᱚᱝᱠᱟ ᱠᱟᱫᱟᱭ ᱚᱭᱮᱫᱟᱨ ᱠᱚᱫᱚ᱾ ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ